ᱜᱟᱛᱮ ᱠᱚ, ᱡᱟᱦᱟᱸᱭ ᱠᱚ ᱡᱩᱫᱤ ᱠᱮᱨᱟᱞᱟ ᱨᱮ ᱰᱨᱟᱭᱵᱷᱟᱨ ᱠᱟᱹᱢᱤᱭᱟᱯᱮ, 25,500 ᱥᱮᱞᱟᱨᱤ ᱢᱮᱱᱟᱜᱼᱟ ᱱᱚᱰᱮ᱾ ᱛᱚ ᱟᱵᱚ ᱦᱚᱸ ᱜᱟᱹᱰᱤ ᱵᱚᱱ ᱪᱟᱞᱟᱣᱮᱫᱼᱟ, ᱞᱟᱭᱥᱮᱱᱥ ᱫᱚ ᱵᱟᱹᱱᱩᱜ ᱛᱟᱵᱚᱱᱟ, ᱦᱚᱞᱮᱣ ᱟᱵᱚᱣᱟᱜ 25,500 ᱴᱟᱠᱟ ᱫᱚᱨᱢᱟᱦᱟ ᱢᱮᱱᱟᱜ ᱛᱟᱵᱚᱱᱟ᱾ ᱛᱚ ᱜᱟᱹᱰᱤᱧ ᱩᱫᱩᱜ ᱟᱯᱮᱭᱟ ᱱᱟᱦᱟᱜ᱾ ᱞᱟᱦᱟᱛᱮ ᱯᱷᱮᱠᱴᱚᱨᱤ ᱠᱚᱨᱮ, ᱠᱳᱢᱯᱟᱱᱤ ᱠᱚᱨᱮ ᱠᱟᱹᱢᱤᱭᱮᱫ ᱛᱟᱦᱮᱱᱟᱞᱮ, ᱤᱱᱟᱹᱜ ᱢᱚᱡᱽ ᱠᱟᱹᱢᱤ᱾ ᱛᱚ ᱚᱸᱰᱮ ᱫᱚᱨᱢᱟᱦᱟ ᱯᱟᱹᱛᱤ ᱠᱚ ᱠᱤᱢᱛᱤ ᱛᱟᱦᱮᱸ ᱞᱮᱱᱟ, ᱟᱨ ᱱᱚᱰᱮ ᱜᱟᱹᱰᱤ ᱪᱟᱞᱟᱣ ᱠᱟᱹᱢᱤ ᱨᱮ 25,500 ᱢᱟᱹᱦᱱᱟᱹ ᱨᱮ᱾ ᱛᱚ ᱜᱟᱹᱰᱤᱧ ᱩᱫᱩᱜ ᱟᱯᱮᱭᱟ ᱱᱟᱦᱟᱜ᱾ ᱛᱚ ᱡᱟᱦᱟᱸᱭ ᱠᱚᱯᱮ ᱪᱟᱞᱟᱣ ᱠᱷᱟᱡ, ᱠᱚᱱᱴᱮᱠᱴ ᱟᱯᱮ ᱤᱧᱟᱹᱜ ᱴᱷᱮᱡ᱾ ᱱᱚᱜᱼᱚᱭ ᱧᱮᱞ ᱛᱟᱵᱚᱱ ᱯᱮ ᱜᱟᱹᱰᱤ, ᱱᱚᱜᱼᱚᱭ ᱱᱚᱣᱟ, ᱱᱚᱜᱼᱚᱭ ᱱᱚᱣᱟ ᱜᱮ ᱜᱟᱹᱰᱤ ᱠᱟᱱᱟ᱾ ᱱᱚᱜᱼᱚᱭ ᱧᱮᱞ ᱛᱟᱵᱚᱱ ᱯᱮ, 25,500 ᱠᱮᱨᱟᱞᱟ ᱨᱮ ᱚᱯᱷᱟᱨ, ᱰᱨᱟᱭᱵᱷᱟᱨ ᱨᱮᱱᱟᱜ ᱠᱟᱹᱢᱤ᱾ ᱟᱨᱚ ᱡᱚᱵᱽᱨᱟ ᱜᱤᱰᱤ ᱨᱮᱱᱟᱜ ᱫᱚ ᱟᱨᱚ ᱫᱟᱢ ᱜᱮᱭᱟ, 30,000 ᱢᱮᱱᱟᱜᱼᱟ, 30,300 ᱴᱟᱠᱟ᱾ ᱱᱚᱜᱼᱚᱭ ᱡᱚᱵᱽᱨᱟ ᱜᱤᱰᱤ, ᱱᱚᱣᱟ ᱟᱹᱞᱤᱧ ᱠᱟᱹᱢᱤ ᱡᱚᱵᱽᱨᱟ ᱜᱤᱰᱤ ᱞᱟᱹᱜᱤᱫ ᱢᱟᱹᱦᱱᱟᱹ ᱨᱮ 33,000, ᱢᱟᱱᱮ 33,000, 30,000 ᱟᱨᱚ 3,000᱾ ᱚᱱᱮ, ᱟᱨ ᱱᱚᱣᱟ ᱜᱟᱹᱭᱛᱤ ᱢᱟᱨᱟᱣᱟᱱᱟᱜ ᱫᱚ ᱢᱮᱱᱟᱜᱼᱟ ᱯᱩᱨᱟᱹ ᱮᱠᱫᱚᱢ 50,000᱾ ᱟᱨ ᱱᱚᱣᱟ ᱵᱮᱞᱪᱟ ᱛᱮ ᱜᱤᱰᱤ ᱨᱮᱱᱟᱜ ᱫᱚ ᱵᱮᱥᱤ ᱫᱟᱢ ᱵᱟᱹᱱᱩᱜᱼᱟ, ᱱᱚᱣᱟ ᱨᱮᱱᱟᱜ ᱫᱚ 17,900 ᱵᱮᱞᱪᱟ ᱢᱟᱨᱟᱣᱟᱜ᱾ ᱱᱚᱜᱼᱚᱭ ᱱᱚᱝᱠᱟ᱾ ᱟᱨ ᱜᱟᱛᱮ ᱠᱚ, ᱡᱩᱫᱤ ᱡᱟᱦᱟᱸᱭ ᱯᱮ ᱠᱟᱹᱢᱤᱭᱟ ᱠᱷᱟᱡ, ᱠᱚᱱᱴᱮᱠᱴ ᱟᱯᱮ᱾